ᱢᱤᱫᱴᱟᱝ ᱱᱟᱣᱟ ᱵᱞᱚᱜ ᱵᱷᱤᱰᱤᱭᱳ ᱨᱮ ᱟᱯᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱢᱟ ᱦᱟᱸᱜ ᱨᱟᱡᱟ ᱵᱟᱥᱟ ᱨᱮ ᱛᱟᱢᱥᱟ ᱦᱩᱭᱩᱜ ᱠᱟᱱᱟ ᱟᱨ ᱡᱟᱛᱨᱟ ᱱᱟᱦᱟᱜ ᱥᱤᱸᱜᱟᱹᱲ ᱵᱮᱲᱟ ᱢᱟ ᱦᱩᱭᱩᱜᱼᱟ, ᱱᱤᱭᱩ ᱡᱟᱨᱯᱟ ᱚᱯᱮᱨᱟ᱾ ᱟᱨ ᱚᱸᱰᱮ ᱜᱮ ᱱᱟᱦᱟᱜ ᱛᱚᱵᱮ ᱰᱷᱟᱹᱵᱩᱞ ᱛᱟᱢᱥᱟ ᱧᱮᱧᱮᱞ ᱪᱟᱞᱟᱣ ᱦᱩᱭᱩᱜ ᱠᱟᱱᱟ᱾ ᱟᱨ ᱴᱷᱤᱞᱤ ᱫᱤᱯᱤᱞ ᱠᱚ ᱱᱟᱦᱟᱜ ᱮᱱᱮᱡ ᱦᱩᱭᱩᱜᱼᱟ ᱩᱱᱫᱤᱱ ᱢᱟ᱾ ᱱᱤᱭᱟᱹ ᱫᱷᱟᱣ ᱦᱩᱭᱩᱜ ᱠᱟᱱᱟ ᱥᱮ ᱵᱟᱝ, ᱚᱱᱟ ᱠᱚ ᱱᱟᱦᱟᱜ ᱤᱧ ᱧᱮᱞ ᱦᱚᱪᱚ ᱯᱮ ᱛᱟᱵᱚᱱᱟ᱾ ᱵᱟᱹᱦᱩ ᱜᱮ ᱱᱟᱦᱟᱜ ᱛᱚᱵᱮ ᱛᱟᱭᱚᱢ ᱟᱠᱟᱱᱟᱭ᱾ ᱟᱨ ᱪᱟᱞᱟᱜ ᱟᱵᱚᱱ ᱛᱚᱵᱮ, ᱪᱚᱞᱚ ᱨᱟᱡᱟ ᱵᱟᱥᱟ ᱛᱟᱢᱥᱟ ᱴᱟᱺᱰᱤ ᱪᱮᱫ ᱞᱮᱠᱟ ᱠᱚ ᱮᱱᱮᱡ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱪᱮᱫ ᱞᱮᱠᱟ ᱱᱟᱦᱟᱜ ᱵᱷᱤᱲᱚᱜ ᱠᱟᱱᱟ, ᱚᱱᱟ ᱠᱚᱧ ᱧᱮᱞ ᱦᱚᱪᱚ ᱯᱮ ᱛᱟᱵᱚᱱᱟ᱾ ᱟᱨ ᱛᱮᱦᱮᱧ ᱫᱚ ᱱᱟᱦᱟᱜ ᱤᱧ ᱥᱩᱢᱩᱝ ᱫᱚ ᱵᱟᱹᱧ ᱪᱟᱞᱟᱜ ᱠᱟᱱᱟ, ᱛᱚᱵᱮ ᱱᱚᱜᱼᱚᱭ ᱵᱟᱹᱦᱩ ᱠᱚ ᱱᱟᱦᱟᱜ ᱤᱫᱤ ᱛᱟᱨᱟ ᱧᱚᱜ ᱦᱩᱭᱩᱜ ᱠᱟᱱᱟ᱾ ᱟᱨ ᱵᱟᱹᱦᱩ ᱱᱚᱣᱟ ᱥᱩᱨ ᱠᱚᱨᱮ ᱦᱩᱭᱱᱟ ᱦᱟᱸᱜ, ᱵᱟᱝ ᱤᱫᱤ ᱵᱟᱲᱟ ᱦᱩᱭ ᱠᱟᱱᱟ ᱛᱚ, ᱚᱱᱟ ᱠᱷᱟᱹᱛᱤᱨ ᱛᱮᱦᱮᱧ ᱫᱚ ᱱᱟᱦᱟᱜ ᱤᱫᱤ ᱛᱟᱨᱟ ᱧᱚᱜ ᱦᱩᱭᱩᱜ ᱠᱟᱱᱟ᱾ ᱵᱟᱹᱦᱩᱭ ᱥᱚᱡᱽ ᱠᱟᱱᱟ ᱯᱩᱨᱟᱹ᱾ ᱟᱨ ᱪᱚᱞᱚ ᱵᱚᱱ ᱛᱚᱵᱮ ᱨᱟᱡᱟ ᱵᱟᱥᱟ ᱛᱟᱢᱥᱟ ᱴᱟᱺᱰᱤ᱾ ᱟᱨ ᱵᱟᱲᱟᱭ ᱠᱟᱜ ᱯᱮ ᱥᱮ ᱱᱟᱦᱟᱜ ᱵᱟᱝ, ᱥᱤᱸᱜᱟᱹᱲ ᱵᱮᱲᱟ ᱦᱟᱸᱜ ᱱᱤᱭᱩ ᱡᱟᱨᱯᱟ ᱚᱯᱮᱨᱟ ᱯᱚᱛᱚᱵ ᱛᱟᱭ ᱫᱚ ᱱᱟᱦᱟᱜ ᱦᱩᱭᱩᱜ ᱠᱟᱱᱟ ᱵᱟᱝ ᱜᱟᱱᱚᱜ ᱮᱢ ᱨᱩᱣᱟᱹᱲ ᱥᱟᱹᱨᱤ ᱥᱚᱦᱟᱜᱽ ᱫᱩᱞᱟᱹᱲ, ᱚᱱᱟ ᱯᱚᱛᱚᱵ ᱱᱟᱦᱟᱜ ᱮ ᱫᱮᱠᱷᱟᱣᱟ᱾ ᱟᱨ ᱨᱟᱡᱟ ᱵᱟᱥᱟ ᱨᱮᱢᱟ ᱱᱟᱦᱟᱜ ᱢᱟᱲᱟᱝ ᱠᱷᱚᱱ ᱢᱟ ᱟᱹᱰᱤ ᱡᱳᱨ ᱠᱚ ᱦᱚᱲᱚᱜ ᱜᱮᱭᱟ, ᱱᱤᱭᱟᱹ ᱫᱷᱟᱣ ᱱᱟᱦᱟᱜ ᱯᱟᱞᱮ ᱠᱚ ᱦᱚᱲᱚᱜ ᱠᱟᱱᱟ᱾ ᱪᱚᱞᱚ ᱵᱚᱱ ᱛᱚᱵᱮ ᱨᱟᱡᱟ ᱵᱟᱥᱟ ᱛᱟᱢᱥᱟ ᱴᱟᱺᱰᱤ᱾ ᱟᱨ ᱚᱲᱟᱜ ᱠᱷᱚᱱ ᱫᱚ ᱱᱟᱦᱟᱜ ᱞᱮ ᱩᱰᱩᱠ ᱦᱮᱡ ᱩᱛᱟᱹᱨ ᱟᱠᱟᱱᱟ᱾ ᱟᱨ ᱱᱤᱛᱚᱜ ᱫᱚ ᱱᱟᱦᱟᱜ ᱦᱟᱸᱥᱫᱟ ᱯᱟᱹᱨᱩᱠᱷᱤᱭᱟᱹ ᱚᱯᱷᱤᱥᱤᱭᱟᱞ ᱛᱟᱹᱠᱤᱱ ᱱᱟᱦᱟᱜ, ᱩᱱᱠᱤᱱ ᱜᱚᱢᱠᱮ ᱛᱟᱹᱠᱤᱱ ᱱᱟᱦᱟᱜ ᱱᱚᱰᱮ ᱠᱤᱱ ᱥᱚᱡᱚᱜ ᱠᱟᱱᱟ, ᱩᱱᱠᱤᱱ ᱞᱮ ᱛᱟᱺᱜᱤ ᱧᱚᱜ ᱟᱠᱟᱫ ᱠᱤᱱᱟ᱾ ᱟᱨ ᱪᱚᱞᱚ ᱵᱚᱱ ᱜᱟᱛᱮ ᱠᱚ ᱛᱚᱵᱮ ᱨᱟᱡᱟ ᱵᱟᱥᱟ ᱥᱮᱴᱮᱨ ᱦᱩᱭᱱᱟ᱾ ᱟᱨ ᱱᱤᱛᱚᱜ ᱫᱚ ᱦᱟᱸᱜ ᱜᱟᱹᱰᱤ ᱯᱟᱨᱠᱤᱝ ᱠᱟᱛᱮᱫ ᱱᱟᱦᱟᱜ ᱦᱟᱱᱛᱮ ᱮᱱᱮᱡ ᱥᱮᱱ ᱱᱟᱦᱟᱜ ᱞᱮ ᱪᱟᱞᱟᱜ ᱠᱟᱱᱟ᱾ ᱟᱨ ᱜᱟᱹᱰᱤ ᱟᱹᱰᱤ ᱰᱷᱮᱨ ᱠᱚ ᱫᱚᱦᱚ ᱵᱟᱲᱟ ᱟᱠᱟᱫᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱦᱚᱲ ᱦᱚᱸ ᱱᱟᱦᱟᱜ ᱯᱟᱞᱮ ᱚᱱᱠᱟ ᱜᱮᱠᱚ ᱥᱟᱸᱜᱮ ᱟᱠᱟᱱᱟ᱾ ᱱᱚᱣᱟ ᱨᱟᱡᱟ ᱵᱟᱥᱟ ᱢᱟ ᱵᱟᱲᱟᱭ ᱠᱟᱛᱷᱟ, ᱱᱚᱰᱮ ᱟᱹᱰᱤ ᱡᱳᱨ ᱠᱚ ᱦᱚᱲᱚᱜᱼᱟ ᱢᱟᱲᱟᱝ ᱠᱷᱚᱱ ᱜᱮ᱾ ᱟᱨ ᱦᱮᱡ ᱵᱟᱲᱟ ᱦᱩᱭ ᱟᱠᱟᱱ ᱜᱮᱭᱟ᱾ ᱟᱨ ᱪᱚᱞᱚ ᱵᱚᱱ ᱛᱚᱵᱮ ᱦᱟᱱᱟ ᱮᱱᱮᱡ ᱟᱠᱷᱲᱟ ᱥᱮᱫ ᱱᱟᱦᱟᱜ ᱤᱧ ᱫᱮᱠᱷᱟᱣ ᱟᱯᱮ ᱠᱟᱱᱟ᱾ ᱱᱚᱰᱮ ᱫᱚ ᱦᱟᱸᱜ ᱫᱚᱠᱟᱱ ᱠᱚ ᱧᱮᱞ ᱫᱟᱲᱮᱭᱟᱜ ᱠᱟᱱᱟ ᱯᱮ᱾ ᱠᱷᱮᱞᱳᱰ ᱦᱟᱹᱵᱩᱞ᱾ ᱵᱤᱞᱟᱹᱛᱤ ᱛᱤᱱᱟᱹᱜ? ᱧᱮᱞ ᱵᱷᱟᱜᱟᱣ ᱞᱮᱱ ᱜᱮᱞᱮ, ᱤᱫᱤ ᱦᱩᱭᱩᱜᱼᱟ᱾ ᱡᱚᱢ ᱵᱷᱟᱜᱟᱣ ᱞᱮᱱ ᱜᱮᱞᱮ᱾ ᱥᱮᱨᱮᱧ ᱠᱚ, ᱥᱮᱨᱮᱧ ᱠᱚ᱾ ᱤᱭᱟᱹ ᱠᱚᱫᱚ ᱵᱟᱝ ᱟᱸᱡᱚᱢᱚᱜ ᱜᱮᱭᱟ, ᱵᱟᱝ ᱦᱤᱡᱩᱜᱼᱟ᱾ ᱜᱩᱯᱪᱩᱯ ᱮᱠᱮᱱ 10 ᱴᱟᱠᱟ ᱛᱮ ᱱᱚᱣᱟ ᱫᱚ᱾ ᱟᱨ ᱱᱚᱰᱮ ᱜᱩᱯᱪᱩᱯ ᱟᱹᱰᱤ ᱰᱷᱮᱨ ᱠᱚ ᱜᱟᱫᱟ ᱟᱠᱟᱜᱼᱟ᱾ ᱚᱱᱟ ᱫᱚ ᱯᱟᱨᱥᱚᱞ ᱞᱟᱹᱜᱤᱫ ᱯᱩᱨᱟᱹ ᱯᱮᱠᱤᱝ ᱨᱮᱰᱤ᱾ ᱟᱨ ᱱᱚᱜᱼᱚ ᱱᱚᱰᱮ ᱠᱩᱲᱤ ᱠᱚ ᱦᱟᱸᱜ ᱠᱚ ᱫᱚᱠᱟᱱ ᱧᱚᱜ ᱟᱠᱟᱫ ᱛᱟᱵᱚᱱᱟ ᱞᱟᱹᱰᱩ ᱠᱚ᱾ ᱱᱚᱝᱠᱟ ᱛᱮᱫᱚ ᱮᱠᱮᱱ ᱞᱟᱹᱰᱩ ᱫᱚᱠᱟᱱ᱾ ᱥᱟᱱᱟᱢ ᱠᱚ ᱧᱮᱞ ᱫᱟᱲᱮᱭᱟᱜ ᱠᱟᱱᱟ ᱵᱚᱱ, ᱱᱚᱣᱟ ᱫᱚ ᱨᱟᱡᱟᱵᱟᱥᱟ ᱛᱟᱢᱥᱟ ᱯᱩᱲᱤᱭᱟᱹ ᱠᱟᱱᱟ ᱱᱟᱜ᱾ ᱟᱨ ᱱᱚᱜᱼᱚᱭ ᱦᱩᱭᱩᱜ ᱠᱟᱱᱟ ᱰᱷᱩᱞ ᱠᱚ᱾ ᱟᱨ ᱞᱚᱴᱟ ᱫᱤᱯᱤᱞ ᱠᱟᱛᱮ ᱠᱚ ᱮᱱᱮᱡ ᱠᱟᱱᱟ ᱠᱚ ᱚᱸᱰᱮ, ᱧᱮᱞ ᱫᱟᱲᱮᱭᱟᱜ ᱠᱟᱱᱟ ᱵᱚᱱ᱾ ᱟᱨ ᱵᱷᱤᱛᱤᱨ ᱨᱮ ᱦᱚᱸ ᱵᱟᱠᱚ ᱵᱚᱞᱚ ᱦᱚᱪᱚᱣᱟᱜ ᱞᱮᱭᱟ, ᱵᱟᱦᱨᱮ ᱠᱷᱚᱱ ᱜᱮ ᱩᱴᱷᱟᱹᱣ ᱵᱟᱲᱟ ᱦᱩᱭᱱᱟ ᱵᱷᱤᱰᱤᱭᱳ ᱠᱚ᱾ ᱱᱚᱣᱟ ᱫᱷᱟᱨᱟ ᱧᱮᱞ ᱫᱟᱲᱮᱭᱟᱜ ᱠᱟᱱᱟ ᱵᱚ, VIP 120 ᱟᱨ ᱥᱯᱮᱥᱟᱞ ᱦᱩᱭᱩᱜ ᱠᱟᱱᱟ 100 ᱴᱟᱠᱟ, ᱱᱤᱭᱩ ᱡᱟᱨᱯᱟ ᱚᱯᱮᱨᱟ᱾ ᱥᱟᱱᱟᱢ ᱠᱚ, ᱟᱨ ᱱᱤᱛᱚᱜ ᱫᱚ ᱦᱟᱸᱜ ᱱᱚᱣᱟ ᱡᱟᱛᱨᱟ ᱥᱴᱮᱡᱽ ᱵᱷᱤᱛᱤᱨ ᱥᱮᱫ ᱞᱮ ᱵᱚᱞᱚ ᱟᱠᱟᱱᱟ᱾ ᱱᱚᱜᱼᱚ ᱢᱟᱨᱟᱝ ᱠᱚ ᱵᱟᱣᱩᱱᱰᱟᱨᱤ ᱟᱠᱟᱫᱼᱟ, ᱪᱮᱭᱟᱨ ᱠᱚ ᱱᱟᱜ ᱠᱚ ᱜᱤᱰᱤ ᱩᱛᱟᱹᱨ ᱟᱠᱟᱫᱼᱟ᱾ ᱟᱨ ᱥᱴᱮᱡᱽ ᱱᱟᱜ ᱚᱸᱰᱮ ᱠᱚ ᱵᱮᱱᱟᱣᱮᱫᱼᱟ᱾ ᱟᱨ ᱚᱱᱟ ᱪᱮᱭᱟᱨ ᱠᱚ ᱱᱟᱜ ᱞᱮ ᱧᱮᱞ ᱤᱫᱤᱭᱮᱫᱼᱟ ᱚᱠᱟᱨᱮ᱾ ᱧᱮᱞ ᱛᱟᱵᱚᱱ ᱯᱮ᱾ ᱱᱚᱣᱟ ᱯᱟᱠᱟᱯᱟᱠᱤ 2000 ᱜᱟᱱ ᱪᱮᱭᱟᱨ ᱠᱚ ᱜᱤᱰᱤ ᱟᱠᱟᱫᱼᱟ, ᱧᱮᱞᱚᱜ ᱠᱟᱱᱟ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱴᱤᱠᱤᱴ ᱠᱟᱣᱩᱱᱴᱟᱨ ᱠᱟᱱᱟ᱾ ᱟᱨ ᱛᱟᱨᱟᱥᱤᱧ ᱠᱷᱚᱱ ᱜᱮᱠᱚ ᱠᱷᱩᱞᱟᱹᱣ ᱩᱛᱟᱹᱨ ᱟᱠᱟᱫᱼᱟ᱾ ᱟᱨ ᱱᱤᱛᱚᱜ ᱟᱹᱰᱤ ᱡᱳᱨ ᱵᱷᱤᱲᱚᱜ ᱠᱟᱱᱟ, ᱧᱮᱞ ᱛᱟᱵᱚᱱ ᱯᱮ᱾ ᱥᱚᱦᱟᱜ ᱫᱩᱞᱟᱹᱲ, ᱜᱟᱝᱜᱟ ᱠᱟᱱᱟ ᱥᱟᱹᱨᱤ ᱥᱚᱦᱟᱜ ᱫᱩᱞᱟᱹᱲ, ᱦᱚᱦᱚ ᱞᱮᱵᱚᱱ ᱦᱤᱲᱤᱧ ᱵᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱩᱱᱠᱩ ᱫᱚ ᱴᱷᱤᱞᱤ ᱫᱤᱯᱤᱞ ᱮᱱᱮᱡ ᱠᱚ ᱠᱟᱱᱟ ᱠᱚ᱾ ᱟᱨ ᱯᱮ ᱦᱚᱲ ᱜᱮ ᱱᱟᱜ ᱠᱚ ᱥᱤᱞᱮᱠᱥᱚᱱ ᱥᱟᱨᱮᱡ ᱠᱟᱱᱟ᱾ ᱟᱨ ᱱᱚᱜᱼᱚᱭ ᱟᱹᱭᱩᱵ ᱦᱚᱸ ᱟᱹᱭᱩᱵ ᱤᱫᱤᱭᱮᱱᱟ, ᱟᱨ ᱡᱟᱹᱥᱛᱤ ᱵᱟᱹᱧ ᱵᱷᱤᱰᱤᱭᱳ ᱞᱮᱫ ᱠᱚᱣᱟ᱾ ᱛᱮᱦᱮᱧᱟᱜ ᱵᱞᱚᱜ ᱵᱷᱤᱰᱤᱭᱳ ᱫᱚ ᱛᱚᱵᱮ ᱟᱨ ᱱᱚᱰᱮ ᱜᱮᱧ ᱢᱩᱪᱟᱹᱫᱮᱫ ᱛᱟᱵᱚᱱᱟ᱾